ᱦᱮᱞᱳ, ᱡᱚᱛᱚ ᱠᱚᱜᱮ ᱡᱚᱦᱟᱨ ᱟᱨ ᱫᱚᱲᱦᱟ ᱟᱹᱞᱤᱧᱟᱜ ᱢᱤᱱᱤ ᱵᱞᱚᱜ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱮᱠᱪᱩᱭᱮᱞᱤ ᱟᱹᱞᱤᱧ ᱫᱩᱲᱩᱵ ᱟᱠᱟᱱᱟᱞᱤᱧ ᱟᱨ ᱱᱚᱛᱮ ᱵᱤᱴᱤ ᱥᱟᱞᱟᱜ ᱢᱚᱥᱛᱤ ᱪᱟᱹᱞᱩ ᱟᱠᱟᱱᱟ᱾ ᱮᱠᱪᱩᱭᱮᱞᱤ ᱱᱚᱛᱮ ᱨᱮ ᱦᱚᱯᱚᱱ ᱵᱤᱴᱤ ᱢᱮᱱᱟᱭᱟ ᱤᱧ ᱥᱩᱨ ᱨᱮᱜᱮ᱾ ᱛᱚ ᱱᱩᱭ ᱫᱚ ᱪᱮᱫ ᱮ ᱡᱚᱢᱮᱜ ᱤᱧ ᱠᱩᱞᱤᱭᱮ ᱠᱟᱱᱟ, ᱢᱮᱱᱮᱫᱼᱟ ᱤᱧ ᱫᱚ ᱪᱤᱝᱜᱚᱢ ᱡᱚᱢᱮᱜ ᱟᱹᱧ᱾ ᱥᱳ ᱥᱠᱩᱞ ᱠᱷᱚᱱᱟᱜ ᱟᱹᱜᱩ ᱠᱟᱛᱮᱫ ᱦᱮᱡ ᱞᱮᱱᱟᱞᱮ ᱛᱟᱦᱮᱸ ᱫᱚ ᱱᱚᱣᱟ ᱪᱤᱝᱜᱚᱢ, ᱥᱳ ᱚᱱᱟᱜᱮ ᱡᱚᱢᱮᱜᱼᱟᱭ ᱱᱤᱛᱚᱜ ᱫᱷᱟᱹᱵᱤᱡ ᱛᱮ᱾ ᱞᱟᱧᱪ ᱞᱟᱹᱜᱤᱫ ᱛᱮ ᱱᱤᱛᱚᱜ ᱵᱮᱱᱟᱣ ᱦᱩᱭᱩᱜ ᱠᱟᱱᱟ, ᱱᱚᱛᱮ ᱫᱚ ᱠᱚᱨᱞᱟ ᱟᱨ ᱟᱹᱞᱩ ᱵᱷᱟᱡᱟᱭᱮᱫᱼᱟ ᱱᱟᱦᱟᱜ ᱞᱤᱧ ᱱᱚᱰᱮ᱾ ᱱᱤᱛᱚᱜ ᱫᱚ ᱚᱱᱟ ᱫᱚ ᱱᱟᱦᱟᱜ ᱦᱩᱭ ᱪᱟᱵᱟ ᱤᱫᱤᱜ ᱠᱟᱱᱟ ᱱᱟᱦᱟᱜ᱾ ᱟᱨ ᱱᱚᱣᱟ ᱯᱟᱥᱴᱟ ᱨᱮᱫᱚ ᱵᱷᱟᱡᱟᱭᱮᱫᱼᱟ ᱞᱤᱧ ᱠᱩᱸᱫᱽᱨᱤ ᱟᱨ ᱟᱹᱞᱩ ᱟᱨ ᱵᱷᱮᱱᱰᱤ ᱵᱟᱨᱭᱟ ᱯᱮᱭᱟ ᱛᱟᱦᱮᱸ ᱠᱟᱱᱟ, ᱥᱳ ᱚᱱᱟ ᱦᱚᱸᱧ ᱢᱤᱠᱥ ᱠᱮᱜᱼᱟ᱾ ᱱᱤᱛᱚᱜ ᱫᱚ ᱡᱚᱛᱚ ᱢᱤᱠᱥ ᱵᱷᱟᱡᱟ ᱠᱚᱨᱟᱣ ᱦᱩᱭᱩᱜ ᱠᱟᱱᱟ ᱱᱟᱦᱟᱜ᱾ ᱟᱨ ᱱᱚᱣᱟ ᱯᱟᱥᱴᱟ ᱨᱮᱫᱚ ᱱᱟᱦᱟᱜ ᱞᱚᱦᱚᱫ ᱟᱠᱟᱫᱼᱟ ᱞᱤᱧ ᱥᱚᱭᱟᱵᱤᱱ᱾ ᱛᱚ ᱱᱚᱣᱟ ᱥᱚᱭᱟᱵᱤᱱ ᱦᱚᱸ ᱱᱟᱦᱟᱜ ᱩᱛᱩ ᱦᱩᱭᱩᱜᱼᱟ᱾ ᱯᱷᱟᱭᱱᱟᱞᱤ ᱱᱤᱛᱚᱜ ᱱᱟᱦᱟᱜ ᱦᱩᱭ ᱪᱟᱵᱟᱭᱮᱱᱟ ᱠᱟᱨᱮᱞᱟ ᱟᱨ ᱟᱹᱞᱩ ᱩᱛᱩ ᱦᱚᱸ᱾ ᱱᱤᱛᱚᱜ ᱫᱚ ᱱᱟᱦᱟᱜ ᱱᱚᱣᱟ ᱠᱩᱸᱫᱽᱨᱤ ᱟᱨ ᱠᱩᱸᱫᱽᱨᱤ ᱦᱚᱸ ᱱᱟᱦᱟᱜ ᱦᱩᱭ ᱪᱟᱵᱟ ᱟᱠᱟᱱ ᱜᱮᱭᱟ, ᱱᱚᱣᱟ ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱯᱟᱥᱴᱟ ᱨᱮᱫᱚ ᱱᱟᱦᱟᱜ ᱱᱤᱛᱚᱝ ᱟᱹᱞᱤᱧ ᱩᱛᱩᱭ ᱞᱟᱹᱜᱤᱫ ᱱᱟᱦᱟᱜ ᱞᱤᱧ ᱥᱚᱭᱟᱵᱤᱱ᱾ ᱛᱚ ᱱᱤᱛᱚᱜ ᱱᱟᱦᱟᱜ ᱠᱚᱨᱟᱣ ᱦᱩᱭᱩᱜ ᱠᱟᱱᱟ ᱥᱚᱭᱟᱵᱤᱱ ᱦᱚᱸ ᱩᱛᱩ᱾ ᱱᱚᱣᱟ ᱫᱚ ᱦᱩᱭᱩᱜ ᱠᱟᱱᱟ ᱠᱟᱭᱨᱟ᱾ ᱠᱟᱭᱨᱟ ᱠᱚ ᱱᱤᱛᱚᱝ ᱟᱹᱨᱩᱵ ᱥᱟᱯᱷᱟ ᱦᱩᱭ ᱟᱠᱟᱱᱟ᱾ ᱮᱠᱪᱩᱭᱮᱞᱤ ᱱᱚᱣᱟ ᱦᱩᱭᱮᱱ ᱜᱮᱭᱟ ᱯᱷᱨᱤᱡᱽ ᱨᱮ ᱫᱚᱦᱚ ᱠᱟᱛᱮᱫ 3-4 ᱫᱤᱱ᱾ ᱛᱚ ᱱᱤᱛᱚᱜ ᱱᱟᱦᱟᱜ ᱠᱟᱭᱨᱟ ᱯᱷᱨᱟᱭ ᱦᱩᱭᱩᱜ ᱞᱟᱹᱜᱤᱫ ᱱᱟᱦᱟᱜ, ᱢᱟᱱᱮ ᱪᱤᱯᱥ ᱵᱮᱱᱟᱣ ᱞᱟᱹᱜᱤᱫ ᱞᱤᱧ ᱱᱚᱣᱟ ᱠᱟᱭᱨᱟ ᱨᱮᱱᱟᱝ ᱛᱮ᱾ ᱟᱨ ᱟᱹᱨᱩᱵ ᱯᱷᱩᱨᱪᱟᱹ ᱦᱩᱭ ᱟᱠᱟᱱᱟ ᱠᱟᱭᱨᱟ ᱠᱚ, ᱱᱤᱛᱚᱜ ᱱᱟᱦᱟᱜ ᱜᱮᱫ ᱦᱩᱭᱩᱜ ᱠᱟᱱᱟ ᱱᱚᱜᱼᱚᱭ ᱱᱚᱝᱠᱟ᱾ ᱛᱚ ᱱᱚᱰᱮ ᱛᱟᱞᱟᱨᱮ ᱜᱮᱫ ᱠᱟᱛᱮ ᱤᱧ ᱠᱚᱨᱟᱣᱟ ᱪᱮ ᱱᱚᱝᱠᱟᱧ ᱠᱚᱨᱟᱣᱟ, ᱵᱷᱟᱹᱵᱤᱭᱮᱫ ᱛᱟᱦᱮᱸ ᱫᱚ᱾ ᱛᱚ ᱢᱮᱱᱮᱫ ᱪᱚᱞᱚ ᱞᱚᱝ ᱞᱚᱝ ᱜᱮ ᱠᱚᱨᱟᱣᱟᱹᱧ, ᱱᱚᱝᱠᱟ ᱥᱤᱫᱷᱟᱹ ᱥᱤᱫᱷᱟᱹ ᱜᱮ ᱱᱚᱣᱟᱧ ᱪᱷᱟᱰᱟᱣᱟ᱾ ᱟᱨ ᱤᱧ ᱢᱟ ᱛᱤᱥ ᱦᱚᱸ ᱵᱟᱹᱧ ᱪᱷᱟᱰᱟᱣ ᱵᱟᱲᱟ ᱟᱠᱟᱫ ᱠᱟᱭᱨᱟ ᱤᱭᱟᱹ ᱠᱚᱢᱟ᱾ ᱛᱚ ᱱᱚᱜᱼᱚᱭ ᱱᱚᱝᱠᱟ ᱱᱟᱦᱟᱜ ᱪᱷᱟᱰᱟᱣᱮᱫ ᱤᱧ, ᱵᱷᱤᱰᱤᱭᱳ ᱠᱚᱨᱮ ᱜᱮ ᱧᱮᱞ ᱵᱟᱲᱟ ᱠᱟᱛᱮ ᱪᱤᱯᱥ ᱠᱚ ᱪᱮᱫ ᱞᱮᱠᱟ ᱠᱚ ᱵᱮᱱᱟᱣᱟ᱾ ᱥᱳ ᱚᱸᱰᱮ ᱠᱷᱚᱱ ᱜᱮ ᱱᱟᱦᱟᱜ ᱱᱚᱣᱟ ᱫᱚ ᱱᱤᱛᱚᱜ ᱧᱮᱞ ᱠᱟᱛᱮ ᱠᱚᱨᱟᱣᱮᱫ ᱤᱧ ᱛᱟᱦᱮᱸ ᱫᱚ ᱪᱤᱯᱥ ᱪᱮᱫ ᱞᱮᱠᱟ ᱠᱚ ᱵᱮᱱᱟᱣᱟ᱾ ᱥᱳ ᱱᱤᱛᱚᱝ ᱱᱚᱣᱟ ᱱᱟᱦᱟᱜ ᱩᱨ ᱦᱩᱭᱩᱜ ᱠᱟᱱᱟ, ᱱᱚᱝᱠᱟ ᱜᱮ ᱱᱟᱦᱟᱜ ᱡᱚᱛᱚᱧ ᱩᱨᱟ, ᱡᱚᱛᱚ ᱠᱟᱭᱨᱟ᱾ ᱚᱱᱠᱟ ᱜᱮ ᱱᱟᱦᱟᱜ ᱱᱤᱛᱚᱝ ᱡᱚᱛᱚ ᱠᱟᱭᱨᱟ ᱱᱟᱦᱟᱜ ᱱᱚᱝᱠᱟ ᱜᱮ ᱩᱨ ᱠᱮᱫ ᱠᱚᱣᱟᱹᱧ᱾ ᱟᱨ ᱱᱤᱛᱚᱜ ᱫᱚ ᱱᱟᱦᱟᱜ ᱜᱮᱫ ᱠᱚᱣᱟᱹᱧ ᱱᱟᱦᱟᱜ ᱡᱚᱛᱚ ᱠᱟᱭᱨᱟ᱾ ᱪᱮᱫ ᱞᱮᱠᱟ ᱱᱟᱦᱟᱜ ᱤᱧ ᱜᱮᱫ ᱠᱚᱣᱟ, ᱫᱮᱞᱟ ᱢᱟᱲᱟᱝ ᱥᱮᱫ ᱟᱵᱚᱱ ᱵᱷᱤᱰᱤᱭᱳ ᱧᱮᱞ ᱯᱮ᱾ ᱟᱨ ᱚᱠᱚᱭ ᱠᱚ ᱱᱟᱦᱟᱜ ᱱᱟᱣᱟ ᱜᱮᱭᱟ ᱯᱮ ᱟᱹᱞᱤᱧᱟᱜ ᱯᱷᱮᱥᱵᱩᱠ ᱯᱮᱡᱽ ᱟᱨ ᱤᱭᱩᱴᱩᱵᱽ ᱪᱮᱱᱮᱞ ᱨᱮ, ᱥᱳ ᱯᱷᱚᱞᱳ ᱛᱟᱨᱟ ᱞᱤᱧ ᱯᱮ᱾ ᱟᱨ ᱱᱤᱛᱚᱜ ᱫᱚ ᱱᱟᱦᱟᱜ ᱱᱚᱣᱟ ᱡᱚᱛᱚ ᱱᱤᱛᱚᱜ ᱜᱮᱫ ᱦᱩᱭᱩᱜ ᱠᱟᱱᱟ ᱱᱟᱦᱟᱜ, ᱱᱚᱣᱟ ᱦᱩᱰᱤᱧ ᱦᱩᱰᱤᱧ ᱠᱟᱴᱤᱝ ᱟᱹᱧ ᱱᱟᱦᱟᱜ ᱥᱚᱨᱩ ᱥᱚᱨᱩ, ᱯᱩᱨᱟᱹ ᱥᱚᱨᱩ ᱥᱚᱨᱩ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱟᱦᱟᱜ, ᱯᱩᱨᱟᱹ ᱱᱚᱣᱟ ᱡᱟᱦᱟᱸ ᱞᱮᱠᱟ ᱪᱤᱯᱥ ᱵᱮᱱᱟᱣ ᱟᱠᱚ ᱚᱱᱠᱟ ᱜᱮ ᱱᱟᱦᱟᱜ ᱦᱩᱰᱤᱧ ᱦᱩᱰᱤᱧ ᱠᱟᱴ ᱦᱩᱭᱱᱟ᱾ ᱟᱨ ᱱᱚᱜᱼᱚᱭ ᱱᱟᱦᱟᱜ ᱡᱚᱛᱚ ᱱᱤᱛᱚᱝ ᱠᱟᱴ ᱵᱟᱲᱟ ᱦᱩᱭ ᱠᱟᱛᱮ ᱱᱤᱛᱚᱝ ᱱᱚᱣᱟ ᱨᱮ ᱵᱩᱞᱩᱝ ᱠᱟᱹᱴᱤᱡ ᱤᱧ ᱮᱢᱮᱜᱼᱟ 2 ᱪᱟᱢᱚᱪ᱾ ᱤᱱᱟᱹ ᱛᱟᱭᱚᱢ ᱛᱮ ᱱᱟᱦᱟᱜ ᱮᱢᱮᱜᱼᱟ ᱞᱤᱧ ᱱᱚᱜᱼᱚᱭ ᱛᱟᱨᱟ ᱥᱟᱥᱟᱝ ᱜᱩᱸᱰᱟᱹ᱾ ᱥᱟᱥᱟᱝ ᱜᱩᱸᱰᱟᱹ 2 ᱪᱟᱢᱚᱪ ᱮᱢ ᱟᱠᱟᱜᱼᱟ ᱱᱟᱦᱟᱜ ᱞᱤᱧ, ᱟᱨ ᱱᱤᱛᱚᱝ ᱜᱷᱟᱱᱴᱟ ᱦᱩᱭᱩᱜ ᱠᱟᱱᱟ ᱱᱟᱦᱟᱜ᱾ ᱟᱨ ᱡᱮᱛᱮ ᱵᱮᱲᱮ ᱱᱟᱦᱟᱜ ᱱᱚᱣᱟ ᱱᱟᱦᱟᱜ ᱞᱤᱧ ᱪᱷᱟᱠᱟᱣᱟ ᱥᱩᱱᱩᱢ ᱨᱮ, ᱩᱱ ᱡᱚᱠᱷᱚᱱ ᱱᱟᱦᱟᱜ ᱱᱚᱣᱟ ᱫᱚ, ᱱᱚᱣᱟ ᱡᱟᱦᱟᱸ ᱱᱟᱦᱟᱜ ᱤᱧ ᱢᱮᱥᱟ ᱟᱠᱟᱜ ᱟᱹᱧ ᱱᱚᱣᱟ ᱥᱟᱥᱟᱝ ᱟᱨ ᱵᱩᱞᱩᱝ, ᱚᱱᱟ ᱪᱮᱛᱟᱱ ᱨᱮ ᱱᱟᱦᱟᱜ ᱪᱷᱟᱠᱟᱣ ᱟᱹᱧ ᱡᱮᱛᱮ ᱵᱮᱲᱮ, ᱩᱱ ᱡᱚᱠᱷᱚᱱ ᱚᱱᱟ ᱪᱮᱛᱟᱱ ᱨᱮ ᱞᱟᱜᱟᱣ ᱟᱹᱧ ᱱᱚᱣᱟ ᱫᱟᱜ, ᱥᱟᱥᱟᱝ ᱫᱟᱜ᱾ ᱮᱠᱪᱩᱭᱮᱞᱤ ᱚᱱᱟ ᱵᱩᱞᱩᱝ ᱠᱚ ᱤᱱᱟᱹ ᱫᱚ ᱚᱱᱟ ᱪᱤᱯᱥ ᱨᱮ ᱢᱮᱥᱟᱜᱼᱟ ᱟᱨ ᱵᱮᱥ ᱵᱩᱡᱷᱟᱹᱜᱼᱟ᱾ ᱥᱳ ᱱᱤᱛᱚᱜ ᱫᱚ ᱱᱟᱦᱟᱜ ᱱᱚᱝᱠᱟ ᱜᱮ ᱡᱚᱛᱚ ᱪᱤᱯᱥ ᱱᱟᱦᱟᱜ ᱤᱧ ᱪᱷᱟᱲᱟᱣ ᱠᱚᱣᱟ ᱱᱟᱦᱟᱜ, ᱡᱟᱦᱟᱸ ᱛᱤᱱᱟᱹᱜ ᱜᱮ ᱤᱧ ᱱᱚᱰᱮ ᱪᱤᱯᱥ ᱤᱧ ᱵᱮᱱᱟᱣ ᱟᱠᱟᱫ ᱠᱚᱣᱟ ᱱᱚᱣᱟ ᱠᱟᱭᱨᱟ ᱨᱮᱱᱟᱝ᱾ ᱟᱨ ᱛᱤᱱᱟᱹᱜ ᱱᱟᱯᱟᱭ ᱧᱮᱞᱚᱜ ᱠᱟᱱᱟ ᱱᱚᱜᱼᱚᱭ ᱛᱚᱨᱟ ᱪᱤᱯᱥ, ᱯᱩᱨᱟᱹ ᱵᱨᱟᱣᱩᱱ ᱵᱨᱟᱣᱩᱱ᱾ ᱟᱨ ᱡᱟᱹᱥᱛᱤ ᱵᱨᱟᱣᱩᱱ ᱦᱚᱸ ᱵᱮᱥ ᱵᱟᱝᱟ, ᱪᱮᱫᱟᱜ ᱥᱮ ᱡᱟᱹᱥᱛᱤ ᱵᱨᱟᱣᱩᱱ ᱞᱮᱱᱠᱷᱟᱱ ᱫᱚ ᱨᱚᱸᱜᱚᱜᱼᱟ᱾ ᱥᱳ ᱠᱟᱹᱴᱤᱡ ᱠᱟᱹᱴᱤᱡ ᱵᱨᱟᱣᱩᱱ ᱨᱮᱜᱮ ᱱᱚᱣᱟ ᱫᱚ ᱟᱬᱜᱚ ᱦᱩᱭᱩᱜᱼᱟ ᱱᱚᱜᱼᱚᱭ ᱱᱚᱝᱠᱟ᱾ ᱟᱨ ᱱᱤᱛᱚᱜ ᱱᱟᱦᱟᱜ ᱱᱚᱣᱟ ᱥᱟᱥᱟᱝ ᱫᱟᱜ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ ᱱᱟᱦᱟᱜ ᱮᱢ ᱟᱹᱧ᱾ ᱟᱨ ᱱᱚᱣᱟ ᱨᱮᱱᱟᱝ ᱠᱚᱞᱚᱨ ᱦᱚᱸ ᱱᱚᱣᱟ ᱮᱢ ᱠᱟᱛᱮᱫ ᱟᱹᱰᱤ ᱪᱮᱦᱨᱟ ᱦᱤᱡᱩᱜ ᱠᱟᱱᱟ ᱠᱚᱞᱚᱨ ᱦᱚᱸ, ᱟᱨ ᱚᱱᱟ ᱥᱟᱶᱛᱮ ᱵᱩᱞᱩᱝ ᱦᱚᱸ ᱚᱸᱰᱮ ᱢᱮᱥᱟᱜᱼᱟ, ᱟᱹᱰᱤ ᱵᱮᱥ ᱵᱩᱡᱷᱟᱹᱜ ᱠᱟᱱᱟ ᱛᱟᱦᱮᱸ ᱫᱚ᱾ ᱟᱨ ᱱᱚᱣᱟ ᱯᱟᱥᱴᱟ ᱨᱮᱫᱚ ᱟᱹᱞᱤᱧ ᱱᱤᱛᱚᱝ ᱫᱟᱹᱞ ᱱᱟᱦᱟᱜ ᱞᱤᱧ ᱪᱷᱟᱠᱟᱣ ᱞᱟᱹᱜᱤᱫ᱾ ᱥᱳ ᱱᱚᱰᱮ ᱱᱤᱛᱚᱝ ᱱᱚᱣᱟ ᱯᱮᱸᱭᱟᱡᱽ ᱠᱚ ᱱᱟᱦᱟᱜ ᱱᱤᱛᱚᱝ ᱮᱢ ᱦᱩᱭ ᱠᱟᱛᱮ ᱱᱤᱛᱚᱝ ᱱᱚᱰᱮ ᱠᱟᱹᱴᱤᱡ ᱠᱟᱹᱴᱤᱡ ᱫᱟᱹᱞ ᱠᱚᱦᱚᱸ ᱦᱩᱭᱮᱱ ᱜᱮᱭᱟ ᱱᱟᱦᱟᱜ᱾ ᱪᱤᱯᱥ ᱦᱩᱭᱮᱱ ᱠᱷᱟᱱ ᱫᱚ ᱱᱚᱛᱮ ᱨᱮ ᱵᱤᱴᱤ ᱛᱟᱦᱮᱸ ᱫᱩᱲᱩᱵ ᱞᱮᱱᱟ᱾ ᱥᱳ ᱢᱮᱛᱟᱭ ᱠᱟᱹᱱᱟᱹᱧ, "ᱵᱮᱵᱤ, ᱟᱢ ᱡᱚᱠᱷᱚᱱ ᱨᱤᱧ ᱵᱮᱱᱟᱣ ᱟᱠᱟᱫ ᱱᱚᱜᱼᱚᱭ ᱛᱚᱨᱟ ᱪᱤᱯᱥ, ᱢᱟᱥᱮ ᱴᱨᱟᱭ ᱢᱮ ᱛᱟᱞᱟᱝ ᱪᱮᱫ ᱞᱮᱠᱟ ᱵᱩᱡᱷᱟᱹᱜ ᱠᱟᱱᱟ?" ᱥᱳ ᱩᱱᱤ ᱫᱚ ᱱᱤᱛᱚᱝ ᱱᱚᱰᱮ ᱡᱚᱢᱮᱜᱼᱟᱭ ᱟᱨ ᱨᱤᱭᱮᱠᱥᱚᱱ ᱛᱟᱭ ᱧᱮᱞ ᱯᱮ᱾ ᱳᱦᱚ, ᱯᱩᱨᱟᱹ ᱢᱟᱱᱮ ᱯᱩᱨᱟᱹ ᱥᱤᱵᱤᱞ ᱜᱮ ᱡᱚᱢᱮᱜᱼᱟᱭ᱾ ᱥᱳ ᱱᱚᱰᱮ ᱱᱚᱜᱼᱚᱭ ᱢᱮᱛᱟᱭ ᱠᱟᱹᱱᱟᱹᱧ, "ᱵᱮᱵᱤ, ᱢᱟᱥᱮ ᱴᱨᱟᱭ ᱢᱮ ᱪᱮᱫ ᱞᱮᱠᱟ ᱵᱩᱡᱷᱟᱹᱜ ᱠᱟᱱᱟ?" ᱛᱚ ᱩᱱᱤ ᱢᱮᱱᱮᱜᱼᱟᱭ, "ᱯᱩᱨᱟᱹ ᱭᱟᱢᱤ ᱭᱟᱢᱤ ᱵᱩᱡᱷᱟᱹᱜ ᱠᱟᱱᱟ ᱢᱟᱢᱟ᱾" ᱥᱳ ᱱᱤᱛᱚᱜ ᱱᱟᱦᱟᱜ ᱟᱨᱦᱚᱸ ᱫᱟᱠᱟ ᱠᱚ ᱥᱟᱞᱟᱜ ᱱᱟᱦᱟᱜ ᱡᱚᱢ ᱮᱢᱟᱭᱟ ᱱᱟᱦᱟᱜ ᱤᱧ᱾ ᱛᱚ ᱚᱞᱨᱮᱰᱤ ᱱᱚᱜᱼᱚᱭ ᱛᱚᱨᱟ ᱮᱢ ᱦᱩᱭ ᱟᱠᱟᱫᱤᱧ, ᱟᱨᱦᱚᱸ ᱱᱟᱦᱟᱜ ᱫᱟᱠᱟ ᱥᱟᱞᱟᱜ ᱦᱚᱸ ᱡᱚᱢ ᱜᱮᱭᱟᱭ᱾ ᱛᱚ ᱡᱚᱢ ᱦᱩᱭ ᱠᱟᱛᱮᱫ ᱟᱨᱦᱚᱸ ᱛᱟᱦᱮᱸᱫ ᱢᱟᱜᱟᱣᱤᱧ ᱜᱮᱭᱟᱭ, ᱢᱟᱜᱟᱣᱤᱧ ᱠᱟᱱᱟᱭ ᱛᱟᱦᱮᱸᱫ, "ᱢᱟᱢᱟ ᱟᱨᱦᱚᱸ ᱡᱚᱢᱟᱹᱧ" ᱢᱮᱱᱛᱮᱫ᱾ ᱟᱨ ᱛᱟᱭᱚᱢ ᱛᱮ ᱤᱧ ᱦᱚᱸ ᱢᱤᱛᱟᱹᱧ ᱠᱟᱱᱟ, "ᱢᱟᱢᱟ ᱟᱢ ᱦᱚᱸ ᱴᱨᱟᱭ ᱡᱚᱜᱽ ᱢᱮ ᱪᱮᱫ ᱞᱮᱠᱟ ᱵᱩᱡᱷᱟᱹᱜ ᱠᱟᱱᱟ᱾" ᱛᱚ ᱱᱚᱜᱼᱚᱭ ᱧᱮᱞ ᱫᱟᱲᱮᱭᱟᱭ ᱠᱟᱱᱟ ᱯᱮ᱾ ᱥᱳ ᱜᱤᱫᱽᱨᱟᱹ ᱠᱚᱢᱟ ᱪᱤᱯᱥ ᱠᱚᱢᱟ ᱟᱹᱰᱤ ᱡᱳᱨ ᱠᱚ ᱠᱩᱥᱤᱭᱟᱜ ᱜᱮᱭᱟ᱾ ᱟᱯᱮ ᱱᱚᱝᱠᱟ ᱠᱟᱛᱮᱫ ᱵᱮᱱᱟᱣ ᱠᱟᱛᱮᱫ ᱯᱮ ᱮᱢ ᱫᱟᱲᱮᱭᱟᱠᱚᱣᱟ ᱜᱤᱫᱽᱨᱟᱹ ᱱᱚᱝᱠᱟ ᱡᱚᱢ ᱞᱟᱹᱜᱤᱫ ᱛᱮ᱾ ᱛᱚ ᱱᱩᱭ ᱵᱤᱴᱤ ᱪᱮᱫ ᱞᱮᱠᱟ ᱠᱩᱥᱤᱜ ᱠᱟᱱᱟᱭ ᱥᱚᱠᱛᱚ᱾ ᱱᱚᱣᱟ ᱯᱟᱥᱴᱟ ᱨᱮ ᱱᱤᱛᱚᱜ ᱛᱷᱟᱹᱨᱤ ᱨᱮᱞᱤᱧ ᱫᱚᱦᱚ ᱟᱠᱟᱫᱼᱟ ᱟᱨ ᱱᱚᱰᱮ ᱞᱤᱧ ᱮᱢ ᱧᱚᱜ ᱠᱟᱜᱼᱟ ᱠᱟᱹᱴᱤᱡ ᱪᱩᱞᱩᱝ ᱢᱚᱥᱞᱟ, ᱡᱮᱱᱛᱮ ᱜᱚᱨᱚᱢ ᱢᱚᱥᱞᱟ ᱟᱨ ᱪᱤᱠᱮᱱ ᱢᱚᱥᱞᱟ ᱟᱨ ᱜᱚᱴᱟ ᱜᱳᱞᱢᱚᱨᱪ ᱨᱮᱱᱟᱝ ᱜᱩᱸᱰᱟᱹ ᱠᱟᱹᱴᱤᱡ᱾ ᱟᱹᱰᱤ ᱵᱮᱥ ᱵᱩᱡᱷᱟᱹᱜ ᱠᱟᱱᱟ ᱛᱟᱦᱮᱸᱫ ᱱᱚᱣᱟ ᱪᱤᱯᱥ᱾ ᱫᱟᱠᱟ ᱠᱚ ᱩᱛᱩ ᱠᱚ ᱤᱥᱤᱱ ᱵᱟᱲᱟ ᱦᱩᱭ ᱠᱮᱜᱼᱟ ᱞᱤᱧ ᱟᱨ ᱱᱚᱛᱮ ᱨᱮᱫᱚ ᱵᱷᱚᱡᱟ ᱱᱚᱜᱼᱚᱭ ᱡᱟᱦᱟᱸ ᱧᱮᱞ ᱞᱟᱜᱼᱟ ᱯᱮ ᱢᱟᱲᱟᱝ ᱵᱷᱚᱡᱟ, ᱫᱟᱠᱟ, ᱟᱲᱟᱜ ᱩᱛᱩ ᱟᱨ ᱱᱚᱣᱟ ᱫᱚ ᱦᱩᱭᱩᱜ ᱠᱟᱱᱟ ᱫᱟᱹᱞ ᱟᱨ ᱪᱤᱯᱥ᱾ ᱥᱳ ᱱᱤᱛᱚᱜ ᱱᱟᱦᱟᱜ ᱦᱟᱡᱵᱮᱱᱰ ᱛᱟᱹᱠᱤᱱᱤᱧ ᱮᱢ ᱟᱠᱟᱣᱟᱫ ᱠᱤᱱᱟ ᱱᱚᱣᱟ ᱫᱟᱠᱟ᱾ ᱱᱤᱛᱚᱜ ᱡᱚᱢ ᱵᱟᱲᱟ ᱦᱩᱭ ᱠᱟᱛᱮ ᱱᱤᱛᱚᱜ ᱚᱯᱷᱤᱥ ᱠᱤᱱ ᱪᱟᱞᱟᱜ ᱠᱟᱱᱟ ᱱᱟᱦᱟᱜ᱾ ᱮᱠᱪᱩᱭᱮᱞᱤ ᱛᱮᱦᱮᱧ ᱫᱚ ᱛᱟᱠᱚ ᱟᱠᱚ ᱰᱤᱯᱟᱨᱴᱢᱮᱱᱴ ᱠᱚᱨᱮᱱᱟᱜ ᱯᱷᱩᱴᱵᱚᱞ ᱢᱮᱪ ᱢᱮᱱᱟᱜᱼᱟ ᱱᱟᱦᱟᱜ᱾ ᱥᱳ ᱚᱱᱟ ᱠᱷᱟᱹᱛᱤᱨ ᱱᱟᱦᱟᱜ ᱛᱮᱦᱮᱧ ᱫᱚ ᱯᱩᱨᱟᱹ ᱡᱚᱛᱚᱣᱟᱜ ᱟᱹᱠᱤᱱᱟᱜ ᱯᱷᱩᱴᱵᱚᱞ ᱢᱮᱪ ᱨᱮ ᱡᱟᱦᱟᱱᱟᱜ ᱠᱚ ᱱᱟᱦᱟᱜ ᱫᱚᱨᱠᱟᱨ, ᱥᱳ ᱚᱱᱟ ᱠᱚ ᱡᱚᱛᱚᱣᱟᱜ ᱠᱤᱱ ᱥᱟᱢᱵᱟᱣᱮᱫᱼᱟ ᱱᱟᱦᱟᱜ ᱱᱚᱣᱟ ᱵᱮᱜᱽ ᱨᱮ᱾ ᱱᱚᱛᱮ ᱨᱤᱧ ᱠᱩᱞᱤᱭᱮ ᱠᱟᱱᱟ, "ᱟᱪᱪᱷᱟ, ᱛᱮᱦᱮᱧ ᱫᱚᱯᱮ ᱦᱟᱨᱟᱜᱼᱟ ᱪᱮ ᱯᱮ ᱡᱤᱛᱟᱹᱜᱼᱟ ᱯᱮ?" ᱥᱳ ᱱᱚᱛᱮ ᱨᱮ ᱞᱟᱸᱫᱟ ᱠᱟᱛᱮ ᱢᱮᱱᱮᱫᱼᱟᱭ, "ᱟᱪᱪᱷᱟ, ᱤᱧ ᱛᱤᱥᱤᱧ ᱦᱟᱨᱟᱣ ᱟᱠᱟᱱ ᱛᱮ ᱯᱷᱩᱴᱵᱚᱞ ᱢᱮᱪ ᱨᱮ?" ᱥᱳ ᱟᱪᱪᱷᱟ, ᱴᱷᱤᱠ ᱜᱮᱭᱟᱧ ᱢᱮᱛᱟᱭ ᱠᱟᱱᱟ, ᱧᱮᱞᱟᱹᱧ ᱱᱟᱦᱟᱜ ᱫᱟ ᱟᱢᱟᱜ ᱞᱟᱭᱤᱵᱷ ᱡᱟᱦᱟᱸ ᱦᱤᱡᱩᱜ ᱠᱟᱱᱟ ᱱᱟᱦᱟᱜ ᱯᱷᱩᱴᱵᱚᱞ ᱢᱮᱪ ᱨᱮᱱᱟᱝ᱾ ᱥᱳ ᱚᱸᱰᱮ ᱠᱷᱚᱱ ᱜᱮ ᱱᱟᱦᱟᱜ ᱵᱟᱰᱟᱭᱚᱜᱼᱟ ᱪᱮᱫ ᱞᱮᱠᱟᱢ ᱮᱱᱮᱡ ᱠᱟᱱᱟ ᱟᱨ ᱫᱟᱲᱮᱭᱟᱜᱼᱟ ᱯᱮ ᱪᱮ ᱱᱟᱦᱟᱜ ᱵᱟᱝᱟ᱾ ᱛᱟᱨᱯᱚᱨᱮ ᱩᱱᱤ ᱫᱚ ᱪᱟᱞᱟᱣᱮᱱᱟᱭ ᱟᱨ ᱱᱚᱣᱟ ᱤᱵᱷᱤᱱᱤᱝ ᱴᱟᱭᱤᱢ ᱨᱮ, ᱱᱤᱛᱚᱜ ᱱᱟᱦᱟᱜ ᱦᱩᱭ ᱟᱠᱟᱱ ᱜᱮᱭᱟ ᱤᱵᱷᱤᱱᱤᱝ ᱴᱟᱭᱤᱢ, ᱟᱨ ᱴᱩᱭᱤᱝᱠᱤᱞ ᱫᱚ ᱪᱟᱞᱟᱣ ᱞᱮᱱᱟᱭ ᱛᱟᱦᱮᱸ ᱫᱚ ᱰᱟᱱᱥ ᱠᱞᱟᱥ᱾ ᱥᱳ ᱚᱱᱛᱮ ᱠᱷᱚᱱᱟᱜ ᱦᱤᱡᱩᱜ ᱡᱚᱠᱷᱚᱱ ᱜᱩᱯᱪᱩᱯ ᱠᱚᱞᱤᱧ ᱠᱤᱨᱤᱧ ᱛᱚᱨᱟ ᱟᱹᱜᱩ ᱛᱚᱨᱟ ᱠᱮᱜᱼᱟ᱾ ᱛᱚ ᱱᱚᱜᱼᱚᱭ ᱱᱚᱰᱮ ᱱᱟᱦᱟᱜ ᱱᱤᱛᱚᱝ ᱢᱮᱪ ᱪᱟᱹᱞᱩ ᱟᱠᱟᱱᱟ ᱛᱟᱠᱚ, ᱯᱩᱨᱟᱹ ᱞᱟᱭᱤᱵᱷ ᱵᱷᱤᱰᱤᱭᱳ ᱱᱚᱰᱮ ᱦᱤᱡᱩᱜ ᱠᱟᱱᱟ ᱱᱟᱦᱟᱜ᱾ ᱢᱮᱪ ᱧᱮᱞ ᱧᱮᱞ ᱛᱮ ᱱᱤᱛᱚᱝ ᱱᱚᱰᱮ ᱜᱩᱯᱪᱩᱯ ᱦᱚᱸ ᱱᱟᱦᱟᱜ ᱡᱚᱢᱮᱜᱼᱟ ᱞᱤᱧ ᱟᱨ ᱦᱟᱡᱵᱮᱱᱰ ᱛᱟᱠᱚᱣᱟᱜ ᱯᱷᱟᱭᱱᱮᱞ ᱢᱮᱪ ᱦᱚᱸ ᱱᱟᱦᱟᱜ ᱧᱮᱞ ᱠᱮᱜᱼᱟ ᱞᱤᱧ᱾ ᱮᱠᱪᱩᱭᱮᱞᱤ ᱩᱱᱠᱩ ᱫᱚᱠᱚ ᱦᱟᱨᱟᱣᱮᱱᱟ ᱠᱚ ᱮᱴᱟᱜ ᱰᱤᱯᱟᱨᱴᱢᱮᱱᱴ ᱠᱚᱨᱮᱱ ᱠᱚ ᱥᱟᱞᱟᱜ ᱱᱟᱦᱟᱜ, ᱥᱟᱨ ᱠᱚ ᱥᱟᱞᱟᱜ᱾ ᱥᱳ ᱛᱮᱦᱮᱧᱟᱜ ᱵᱞᱚᱜ ᱵᱷᱤᱰᱤᱭᱳ ᱱᱟᱦᱟᱜ ᱚᱠᱟ ᱞᱮᱠᱟ ᱯᱮ ᱵᱩᱡᱷᱟᱹᱣ ᱠᱮᱜᱼᱟ, ᱱᱤᱭᱟᱹ ᱫᱚ ᱠᱚᱢᱮᱱᱴ ᱠᱟᱛᱮ ᱞᱟᱹᱭ ᱟᱹᱞᱤᱧ ᱯᱮ᱾ ᱢᱟ ᱛᱚᱵᱮ ᱛᱮᱦᱮᱧᱟᱜ ᱢᱤᱱᱤ ᱵᱞᱚᱜ ᱫᱚ ᱱᱚᱰᱮ ᱜᱮᱞᱤᱧ ᱢᱩᱪᱟᱹᱫᱮᱜᱼᱟ᱾ ᱵᱟᱭ ᱵᱟᱭ ᱟᱨ ᱜᱩᱰ ᱱᱟᱭᱤᱴ᱾